ᱵᱟᱡᱟᱨ ᱠᱚᱨᱮ, ᱵᱤᱫᱮᱥ ᱠᱚᱨᱮ, ᱩᱱᱠᱩ ᱦᱚᱸᱛᱚ ᱥᱟᱹᱭ ᱠᱚ ᱜᱩᱯᱤ ᱠᱟᱱ ᱜᱮᱭᱟ᱾ ᱧᱮᱞ ᱢᱮ, ᱚᱱᱟ ᱢᱟ ᱟᱵᱚ ᱢᱟ ᱥᱟᱱᱟᱢ ᱦᱚᱲ ᱵᱚᱱ ᱵᱟᱲᱟᱭ ᱜᱮ, ᱵᱟᱝᱠᱷᱟᱡ ᱢᱟ ᱮᱱᱛᱮᱫ ᱥᱟᱹᱨᱤᱜᱮ ᱟᱵᱚᱣᱟᱜ ᱡᱚᱱᱚᱢ ᱢᱟ ᱦᱟᱺᱰᱤ ᱠᱷᱚᱡ ᱠᱟᱱ ᱜᱮ᱾ ᱦᱮᱸ᱾ ᱟᱨ ᱵᱟᱝᱠᱷᱟᱱ ᱦᱟᱺᱰᱤ ᱫᱚ ᱵᱤᱥ ᱡᱤᱱᱤᱥ ᱫᱚ ᱵᱟᱝ ᱫᱚ ᱵᱟᱝ ᱠᱟᱱᱟ᱾ ᱦᱮᱸ᱾ ᱦᱟᱺᱰᱤ ᱫᱚ ᱮᱱᱛᱮᱫ ᱡᱟᱦᱟᱸ ᱵᱚᱱ ᱧᱮᱞ ᱜᱮᱭᱟ ᱵᱚᱞᱮ, ᱥᱟᱹᱨᱤᱜᱮ ᱡᱟᱹᱯᱤᱫ ᱠᱟᱛᱮᱫ ᱜᱮᱵᱚᱱ ᱧᱩᱭᱟ, ᱧᱮᱞ ᱠᱟᱛᱮᱫ ᱫᱚ ᱵᱟᱵᱚᱱ ᱧᱩᱭᱟ᱾ ᱟᱨ ᱵᱟᱲᱟᱭ ᱜᱮᱭᱟᱵᱚᱱ ᱱᱚᱣᱟ ᱦᱚᱲᱢᱚ ᱨᱮ ᱠᱷᱚᱛᱤ ᱜᱮᱭᱟ᱾ ᱟᱨ ᱦᱟᱺᱰᱤ ᱫᱚ ᱢᱟᱱᱮ ᱡᱟᱹᱯᱤᱫ ᱠᱟᱛᱮ ᱜᱮᱵᱚᱱ ᱧᱩᱭᱟ᱾ ᱦᱮᱸ᱾ ᱦᱟᱺᱰᱤ ᱥᱮ ᱯᱟᱹᱨᱣᱟᱹ? ᱦᱮᱸ, ᱯᱟᱹᱨᱣᱟᱹ ᱡᱟᱦᱟᱱᱟᱜ ᱜᱮ ᱵᱚᱞᱮ᱾ ᱟᱪᱪᱷᱟ, ᱟᱪᱪᱷᱟ᱾ ᱦᱟᱺᱰᱤ ᱡᱤᱱᱤᱥ, ᱱᱤᱥᱟᱹ ᱡᱤᱱᱤᱥ᱾ ᱦᱮᱸ᱾ ᱵᱚᱞᱮ ᱡᱟᱹᱯᱤᱫ ᱠᱟᱛᱮ ᱵᱚᱱ ᱧᱩᱭᱟ, ᱧᱮᱞ ᱠᱟᱛᱮ ᱫᱚ ᱵᱟᱵᱚᱱ ᱧᱩᱭᱟ᱾ ᱟᱨ ᱵᱟᱲᱟᱭ ᱜᱮᱭᱟᱵᱚᱱ ᱱᱚᱣᱟ ᱛᱮᱢᱟ ᱦᱚᱲᱢᱚ ᱢᱟ ᱠᱷᱚᱛᱤ ᱜᱮ᱾ ᱟᱫᱚ ᱮᱱᱦᱚᱸ ᱟᱵᱚ ᱦᱚᱲ ᱦᱚᱯᱚᱱ ᱡᱤᱣᱤ ᱵᱟᱵᱚᱱ ᱵᱚᱛᱚᱨᱟᱜ ᱠᱟᱱᱟ᱾ ᱦᱮᱸ᱾ ᱧᱩᱭᱟᱵᱚᱱ, ᱡᱚᱢᱟᱵᱚᱱ, ᱵᱟᱥ ᱚᱱᱟ ᱚᱱᱛᱮ ᱜᱮ᱾ ᱢᱮᱱᱠᱷᱟᱡ ᱫᱚ ᱦᱟᱺᱰᱤ ᱯᱟᱹᱨᱣᱟᱹ ᱛᱮᱜᱮ ᱡᱟᱦᱟᱱᱟᱜ ᱦᱚᱲᱢᱚ ᱫᱚᱭ ᱠᱷᱚᱛᱤᱭᱮᱫ ᱛᱟᱵᱚᱱᱟ᱾ ᱫᱟᱠᱟ ᱩᱛᱩ ᱡᱚᱢ ᱠᱟᱛᱮ ᱫᱚ ᱡᱟᱦᱟᱱᱟᱜ ᱫᱚ ᱵᱟᱭ ᱠᱷᱚᱛᱤᱭᱮᱫᱟ᱾ ᱜᱩᱡᱟᱹᱨᱟ ᱫᱚ ᱰᱟᱝᱨᱟ ᱢᱮᱨᱚᱢ ᱵᱚᱱ ᱫᱚᱦᱚ ᱠᱚᱣᱟ, ᱱᱚᱣᱟ ᱫᱚ ᱜᱩᱡᱟᱹᱨᱟ ᱫᱚ ᱦᱩᱭᱩᱜ ᱜᱮᱛᱟ ᱵᱚᱱᱟ, ᱵᱟᱭ ᱪᱟᱱᱥ ᱦᱟᱹᱥᱩᱭᱮᱱᱟᱢ, ᱦᱟᱲᱟᱜ ᱮᱱᱟᱢ᱾ ᱦᱮᱸ᱾ ᱴᱟᱠᱟ ᱫᱚ ᱵᱟᱵᱚᱱ ᱫᱚᱦᱚ ᱡᱟᱨᱣᱟ ᱟᱠᱟᱫᱟ᱾ ᱵᱟᱦ᱾ ᱦᱮᱸ, ᱵᱟᱭ ᱪᱟᱱᱥ ᱫᱮᱱ ᱛᱚᱵᱮ ᱱᱩᱠᱤᱱ ᱰᱟᱝᱨᱟ ᱵᱚᱱ ᱟᱹᱠᱷᱨᱤᱧ ᱠᱤᱱᱟᱹ᱾ ᱦᱮᱸ᱾ 40,000 ᱴᱟᱠᱟ ᱥᱮ 50,000 ᱴᱟᱠᱟ ᱫᱚ ᱦᱩᱭᱩᱜ ᱛᱟᱵᱚᱱ ᱜᱮᱭᱟ᱾ ᱦᱮᱸ᱾ ᱚᱱᱟ ᱴᱟᱠᱟ ᱡᱚᱜᱟᱣ ᱠᱟᱱ ᱛᱟᱵᱚᱱᱟ ᱰᱟᱝᱨᱟ ᱨᱮᱫᱚ᱾ ᱟᱪᱪᱷᱟ᱾ ᱟᱨ ᱢᱮᱨᱚᱢ, ᱵᱷᱤᱰᱤ, ᱥᱩᱠᱨᱤ ᱨᱮᱦᱚᱸ ᱴᱟᱠᱟ ᱡᱚᱜᱟᱣ ᱠᱟᱱᱟ᱾ ᱟᱵᱚ ᱢᱟ ᱵᱮᱝᱠ ᱢᱟ ᱵᱟᱵᱚᱱ ᱫᱚᱦᱚ ᱫᱟᱲᱮᱭᱟᱜᱼᱟ ᱵᱮᱝᱠ ᱨᱮᱢᱟ᱾ ᱦᱮᱸ᱾ ᱵᱟᱹᱧ ᱦᱟᱛᱟᱣ ᱨᱩᱣᱟᱹᱲ ᱠᱟᱜ ᱠᱚᱣᱟ᱾ ᱟᱫᱚ ᱱᱮᱛᱟᱨ ᱢᱟ ᱛᱚᱣᱟ ᱨᱮᱱᱟᱜ ᱢᱟ ᱵᱟᱝ ᱫᱚᱨᱠᱟᱨᱚᱜ ᱠᱟᱱᱟ᱾ ᱵᱟᱝ ᱫᱚᱨᱠᱟᱨᱚᱜ ᱠᱟᱱᱟ, ᱚᱱᱮ ᱛᱚᱣᱟ ᱢᱟ ᱧᱟᱢᱚᱜ ᱠᱟᱱ, ᱚᱱᱮ ᱤᱭᱟᱹ, ᱚᱱᱟ ᱛᱚᱣᱟ ᱠᱚ ᱵᱮᱱᱟᱣᱮᱫ ᱱᱮᱛᱟᱨ ᱢᱟ᱾ ᱦᱮᱸ᱾ ᱢᱟᱛᱠᱚᱢ, ᱢᱟᱛᱠᱚᱢ ᱛᱚᱣᱟ᱾ ᱢᱟᱛᱠᱚᱢ ᱛᱚᱣᱟ, ᱚᱱᱟᱛᱮ ᱜᱟᱹᱭ ᱵᱟᱹᱧ ᱫᱚᱦᱚᱭᱮᱫ ᱠᱚᱣᱟ, ᱵᱟᱠᱷᱟᱡ ᱫᱚ ᱜᱟᱹᱭ ᱦᱚᱸᱠᱚ ᱛᱟᱦᱮᱸ ᱠᱟᱱ ᱜᱮᱭᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱭᱩᱴᱤᱭᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱰᱮᱞᱤ ᱟᱵᱚ ᱜᱟᱢᱵᱷᱤᱨ ᱢᱩᱫᱽᱫᱟ ᱨᱮᱵᱚᱱ ᱜᱟᱞᱢᱟᱨᱟᱜ ᱠᱟᱱᱟ, ᱥᱤᱨᱤᱭᱟᱥ ᱢᱮᱴᱟᱨ ᱨᱮ ᱟᱹᱰᱤ ᱜᱟᱹᱦᱤᱨ ᱠᱟᱛᱷᱟ ᱵᱚᱱ ᱜᱟᱞᱢᱟᱨᱟᱣᱮᱫᱼᱟ᱾ ᱢᱮᱱᱠᱷᱟᱱ ᱛᱮᱦᱮᱧ ᱫᱚ ᱫᱮᱞᱟ ᱚᱱᱠᱟᱱ ᱠᱟᱛᱷᱟ ᱵᱚᱱ ᱜᱟᱞᱢᱟᱨᱟᱣᱟ, ᱱᱩᱠᱩ ᱜᱩᱯᱤ ᱦᱚᱲ ᱥᱟᱞᱟᱜ ᱵᱚᱱ ᱜᱟᱞᱢᱟᱨᱟᱣᱟ, ᱡᱟᱦᱟᱸᱭ ᱫᱚ ᱟᱠᱚᱣᱟᱜ ᱡᱟᱦᱟᱸ ᱦᱩᱫᱤᱥ ᱢᱮᱱᱟᱜ ᱛᱟᱠᱚᱣᱟ ᱟᱵᱚᱣᱟᱜ ᱥᱚᱢᱟᱡᱽ ᱵᱟᱠᱷᱨᱟ ᱛᱮ ᱥᱮ ᱟᱨᱦᱚᱸ ᱮᱴᱟᱜᱟᱜ ᱵᱟᱵᱚᱫ ᱛᱮ, ᱛᱚ ᱚᱱᱟ ᱠᱚᱵᱚᱱ ᱜᱟᱞᱢᱟᱨᱟᱣᱟ ᱟᱨ ᱱᱟᱥᱮᱭᱟᱜ ᱵᱚᱱ ᱨᱟᱹᱥᱠᱟᱹ ᱦᱚᱸᱵᱚᱱ ᱨᱟᱹᱥᱠᱟᱹᱭᱟ᱾ ᱛᱚ ᱫᱮᱞᱟ ᱵᱚᱱ ᱮᱛᱚᱦᱚᱵ ᱞᱮᱜᱮ᱾ ᱛᱤᱱᱟᱹᱜ ᱜᱟᱱ ᱵᱮᱱ ᱟᱹᱥᱩᱞ ᱟᱠᱟᱫ ᱠᱚᱣᱟ? ᱱᱩᱠᱩ ᱫᱚ ᱟᱵᱮᱱ ᱨᱮᱱ ᱜᱮ? ᱟᱪᱪᱷᱟ, ᱟᱪᱪᱷᱟ᱾ ᱚᱱᱟ ᱢᱚᱴᱟᱢᱩᱴᱤ ᱛᱤᱱᱟᱹᱜ ᱴᱟᱠᱟ ᱨᱮᱱ ᱟᱵᱤᱱ ᱴᱷᱮᱱ ᱢᱮᱱᱟᱜ ᱠᱚᱣᱟ? ᱴᱳᱴᱟᱞ ᱢᱤᱞᱟᱹᱣ ᱠᱟᱛᱮ ᱡᱩᱫᱤ ᱰᱟᱝᱨᱟ, ᱢᱮᱨᱚᱢ ᱠᱚ ᱥᱟᱱᱟᱢ ᱵᱮᱱ ᱦᱤᱥᱟᱹᱵ ᱞᱮᱠᱚ ᱠᱷᱟᱱ, ᱛᱚ 20,000, ᱢᱟᱱᱮ 40,000 ᱢᱟᱱ ᱞᱮ ᱠᱤ᱾ ᱦᱮᱸ᱾ ᱟᱨ ᱢᱮᱨᱚᱢ ᱛᱤᱱᱟᱹᱜ ᱢᱮᱱᱟᱜ ᱠᱚᱣᱟ? ᱢᱮᱨᱚᱢ ᱵᱟᱹᱱᱩᱜ ᱠᱚᱣᱟ᱾ ᱵᱷᱤᱰᱤ? ᱵᱟᱹᱱᱩᱜ ᱠᱚᱣᱟ ᱵᱷᱤᱰᱤ᱾ ᱜᱟᱹᱭ? ᱜᱟᱹᱭ ᱢᱤᱫᱴᱮᱱ᱾ ᱜᱟᱹᱭ ᱢᱤᱫᱴᱮᱱ᱾ ᱛᱚ 30-40,000 ᱴᱟᱠᱟ ᱨᱮᱱᱟᱜ ᱢᱮᱱᱟᱜᱼᱟ᱾ ᱱᱤᱛᱚᱜ ᱟᱹᱠᱷᱨᱤᱧ ᱞᱮᱠᱷᱟᱡ ᱛᱚ ᱦᱩᱭᱩᱜ ᱜᱮᱭᱟ ᱟᱭᱢᱟ᱾ ᱟᱨ ᱱᱚᱰᱮ ᱢᱤᱫᱴᱮᱱ ᱢᱮᱱᱟᱭᱟ ᱟᱵᱚᱨᱮᱱ ᱟᱹᱰᱤ ᱢᱟᱨᱟᱝ ᱢᱩᱲᱩᱫ ᱜᱚᱢᱠᱮ ᱠᱟᱱ ᱛᱟᱵᱚᱱᱟᱭ, ᱩᱱᱤ ᱴᱷᱮᱱ ᱵᱚᱱ ᱜᱟᱞᱢᱟᱨᱟᱣᱟ᱾ ᱜᱚᱢᱠᱮ, ᱫᱨᱚᱯᱚᱫᱤ ᱢᱩᱨᱢᱩ ᱵᱮᱱ ᱵᱟᱲᱟᱭ ᱜᱮᱭᱟ? ᱩᱱᱤ ᱫᱚ ᱚᱠᱚᱭ ᱠᱟᱱ ᱛᱟᱵᱚᱱᱟᱭ? ᱩᱱᱤ ᱫᱚ ᱪᱮᱫ ᱨᱮ ᱪᱟᱞᱟᱣ ᱟᱠᱟᱱ ᱛᱟᱵᱚᱱᱟ? ᱨᱟᱡᱽᱯᱟᱹᱛᱤ ᱨᱮ ᱥᱮ? ᱨᱟᱥᱴᱨᱚᱯᱚᱛᱤ᱾ ᱨᱟᱥᱴᱨᱚᱯᱚᱛᱤ ᱨᱮ᱾ ᱟᱫᱚ ᱪᱮᱫ ᱵᱮᱱ ᱢᱮᱱᱟ ᱡᱮ ᱟᱵᱚ ᱛᱤᱱᱟᱹᱜ ᱫᱷᱟᱹᱵᱤᱡ ᱵᱚᱱ ᱞᱟᱦᱟᱣ ᱟᱠᱟᱱᱟ ᱥᱮ ᱟᱹᱣᱨᱤ ᱵᱚᱱ ᱞᱟᱦᱟᱜᱼᱟ? ᱟᱫᱚ ᱟᱵᱚ ᱦᱚᱲ ᱦᱚᱯᱚᱱ ᱢᱟ ᱩᱱᱤ ᱡᱚᱵ ᱞᱟᱦᱟᱣ ᱟᱠᱟᱱ ᱛᱟᱵᱚᱱ ᱠᱷᱟᱱ ᱡᱟᱹᱨᱩᱲ ᱵᱚᱱ ᱞᱟᱦᱟᱣ ᱟᱠᱟᱱ ᱜᱮᱭᱟ, ᱞᱟᱦᱟᱜ ᱟᱨ ᱵᱚᱱ ᱞᱟᱦᱟᱜᱼᱟ᱾ ᱟᱫᱚ ᱢᱟᱱᱮ ᱪᱮᱫ ᱠᱚ ᱟᱵᱚ ᱠᱟᱹᱢᱤ ᱞᱟᱹᱠᱛᱤ ᱠᱟᱱᱟ ᱟᱵᱚ ᱦᱚᱲ ᱦᱚᱯᱚᱱ? ᱟᱵᱚᱣᱟᱜ ᱫᱚ ᱪᱮᱫ ᱠᱟᱱᱟ, ᱟᱵᱚ ᱦᱚᱲ ᱦᱚᱯᱚᱱ ᱫᱚ ᱟᱵᱚ ᱡᱟᱦᱟᱸ ᱞᱮᱠᱟᱛᱮ ᱜᱩᱡᱟᱨᱤ ᱡᱮᱢᱚᱱ ᱪᱟᱞᱟᱜ ᱛᱟᱵᱚᱱ, ᱠᱟᱢ ᱠᱟᱡᱽ, ᱯᱚᱭᱥᱟ ᱴᱟᱠᱟ ᱪᱮᱫ ᱞᱮᱠᱟ ᱛᱮᱵᱚᱱ ᱠᱟᱢᱟᱣᱟ, ᱪᱮᱫ ᱪᱟᱥᱵᱟᱥ ᱨᱮ ᱜᱚᱲᱚ ᱥᱚᱯᱚᱦᱚᱫ ᱡᱮᱢᱚᱱ ᱠᱚ ᱮᱢᱟ ᱵᱚᱱ᱾ ᱚ, ᱥᱚᱨᱠᱟᱨ ᱦᱚᱸ ᱵᱟᱭ ᱮᱢᱚᱜ ᱠᱟᱱᱟᱭ ᱥᱮ ᱵᱟᱭ ᱮᱢᱚᱜ? ᱥᱚᱨᱠᱟᱨ ᱢᱟ ᱮᱱᱛᱮ ᱚᱱᱠᱟ ᱫᱚ ᱟᱵᱚ ᱠᱚᱨᱮᱱ ᱢᱮᱱᱟᱜ ᱠᱚᱣᱟ, ᱩᱱᱠᱩ ᱠᱷᱚᱡ ᱜᱮᱛᱚ ᱟᱵᱚ ᱴᱷᱮᱱ ᱵᱚᱱ ᱱᱮᱦᱚᱨᱚᱜᱼᱟ᱾ ᱦᱳᱭ, ᱦᱳᱭ, ᱦᱳᱭ᱾ ᱟᱫᱚ ᱩᱱᱠᱩ ᱫᱚ ᱥᱚᱨᱠᱟᱨ ᱴᱷᱮᱡ ᱠᱚ ᱢᱮᱱᱟ, ᱵᱟᱝ ᱵᱚᱞᱮ ᱟᱞᱮ ᱨᱮᱱ ᱯᱟᱵᱽᱞᱤᱠ ᱱᱚᱣᱟ ᱥᱮ ᱦᱟᱱᱟ ᱠᱚ ᱠᱷᱚᱡᱚᱜ ᱠᱟᱱᱟ, ᱛᱚᱵᱮ ᱱᱟᱥᱮ ᱟᱵᱚ ᱟᱪᱪᱷᱟ, ᱟᱪᱪᱷᱟ, ᱢᱤᱫᱴᱮᱱ ᱠᱩᱠᱞᱤ ᱟᱵᱮᱱ ᱴᱷᱮᱱ, ᱡᱮ ᱟᱵᱚ ᱥᱚᱢᱟᱡᱽ ᱨᱮᱱ ᱦᱚᱲ ᱡᱟᱦᱟᱸ ᱦᱟᱺᱰᱤ ᱯᱟᱹᱨᱣᱟᱹ ᱡᱟᱦᱟᱸ ᱠᱚ ᱧᱩᱭᱟ, ᱛᱚ ᱚᱱᱟ ᱫᱚ ᱱᱟᱯᱟᱭ ᱜᱮᱭᱟ ᱥᱮ ᱵᱟᱹᱲᱤᱡ ᱜᱮᱭᱟ? ᱪᱮᱫ ᱟᱵᱮᱱ ᱵᱮᱱ ᱢᱮᱱᱟ ᱟᱵᱮᱱᱟᱜ ᱨᱟᱭ ᱛᱮ? ᱧᱮᱞ ᱢᱮ, ᱚᱱᱟ ᱢᱟ ᱟᱵᱚ ᱢᱟ ᱥᱟᱱᱟᱢ ᱦᱚᱲ ᱵᱚᱱ ᱵᱟᱲᱟᱭ ᱜᱮ, ᱵᱟᱝᱠᱷᱟᱡ ᱢᱟ ᱮᱱᱛᱮᱫ ᱥᱟᱹᱨᱤᱜᱮ ᱟᱵᱚᱣᱟᱜ ᱡᱚᱱᱚᱢ ᱢᱟ ᱦᱟᱺᱰᱤ ᱠᱷᱚᱡ ᱠᱟᱱ ᱜᱮ᱾ ᱦᱮᱸ᱾ ᱟᱨ ᱵᱟᱝᱠᱷᱟᱱ ᱦᱟᱺᱰᱤ ᱫᱚ ᱵᱤᱥ ᱡᱤᱱᱤᱥ ᱫᱚ ᱵᱟᱝ ᱫᱚ ᱵᱟᱝ ᱠᱟᱱᱟ᱾ ᱦᱮᱸ᱾ ᱦᱟᱺᱰᱤ ᱫᱚ ᱮᱱᱛᱮᱫ ᱡᱟᱦᱟᱸ ᱵᱚᱱ ᱧᱮᱞ ᱜᱮᱭᱟ ᱵᱚᱞᱮ, ᱥᱟᱹᱨᱤᱜᱮ ᱡᱟᱹᱯᱤᱫ ᱠᱟᱛᱮᱫ ᱜᱮᱵᱚᱱ ᱧᱩᱭᱟ, ᱧᱮᱞ ᱠᱟᱛᱮᱫ ᱫᱚ ᱵᱟᱵᱚᱱ ᱧᱩᱭᱟ᱾ ᱟᱨ ᱵᱟᱲᱟᱭ ᱜᱮᱭᱟᱵᱚᱱ ᱱᱚᱣᱟ ᱦᱚᱲᱢᱚ ᱨᱮ ᱠᱷᱚᱛᱤ ᱜᱮᱭᱟ᱾ ᱟᱨ ᱦᱟᱺᱰᱤ ᱫᱚ ᱩᱱᱤ ᱡᱟᱹᱯᱤᱫ ᱠᱟᱛᱮ ᱜᱮᱵᱚᱱ ᱧᱩᱭᱟ᱾ ᱦᱮᱸ᱾ ᱦᱟᱺᱰᱤ ᱥᱮ ᱯᱟᱹᱨᱣᱟᱹ? ᱯᱟᱹᱨᱣᱟᱹ ᱡᱟᱦᱟᱱᱟᱜ ᱜᱮ ᱵᱚᱞᱮ᱾ ᱟᱪᱪᱷᱟ, ᱟᱪᱪᱷᱟ᱾ ᱦᱟᱺᱰᱤ ᱡᱤᱱᱤᱥ, ᱱᱤᱥᱟᱹ ᱡᱤᱱᱤᱥ᱾ ᱦᱮᱸ᱾ ᱵᱚᱞᱮ ᱡᱟᱹᱯᱤᱫ ᱠᱟᱛᱮ ᱵᱚᱱ ᱧᱩᱭᱟ, ᱧᱮᱞ ᱠᱟᱛᱮ ᱫᱚ ᱵᱟᱵᱚᱱ ᱧᱩᱭᱟ᱾ ᱟᱨ ᱵᱟᱲᱟᱭ ᱜᱮᱭᱟᱵᱚᱱ ᱱᱚᱣᱟ ᱛᱮᱢᱟ ᱦᱚᱲᱢᱚ ᱢᱟ ᱠᱷᱚᱛᱤ ᱜᱮ᱾ ᱟᱫᱚ ᱮᱱᱦᱚᱸ ᱟᱵᱚ ᱦᱚᱲ ᱦᱚᱯᱚᱱ ᱡᱤᱣᱤ ᱵᱟᱵᱚᱱ ᱵᱚᱛᱚᱨᱟᱜ ᱠᱟᱱᱟ᱾ ᱦᱮᱸ᱾ ᱧᱩᱭᱟᱵᱚᱱ, ᱡᱚᱢᱟᱵᱚᱱ, ᱵᱟᱥ ᱚᱱᱟ ᱚᱱᱛᱮ ᱜᱮ᱾ ᱢᱮᱱᱠᱷᱟᱡ ᱫᱚ ᱦᱟᱺᱰᱤ ᱯᱟᱹᱨᱣᱟᱹ ᱛᱮᱜᱮ ᱡᱟᱦᱟᱱᱟᱜ ᱦᱚᱲᱢᱚ ᱫᱚᱭ ᱠᱷᱚᱛᱤᱭᱮᱫ ᱛᱟᱵᱚᱱᱟ᱾ ᱫᱟᱠᱟ ᱩᱛᱩ ᱡᱚᱢ ᱠᱟᱛᱮ ᱫᱚ ᱡᱟᱦᱟᱱᱟᱜ ᱫᱚ ᱵᱟᱭ ᱠᱷᱚᱛᱤᱭᱮᱫᱟ᱾ ᱦᱮᱸ᱾ ᱟᱫᱚ ᱫᱮᱠᱷᱤ ᱛᱮᱜᱮ ᱡᱟᱱ ᱵᱩᱡᱽ ᱠᱟᱛᱮ ᱜᱮᱵᱚᱱ ᱧᱩᱭᱮᱫᱟ, ᱚᱱᱟ ᱫᱚ ᱵᱚᱞᱮ ᱡᱟᱹᱯᱤᱫ ᱠᱟᱛᱮ᱾ ᱵᱚᱞᱮ ᱵᱟᱹᱧ ᱧᱮᱞ ᱮᱫᱟ, ᱪᱮᱫ ᱪᱚᱧ ᱧᱩᱭᱮᱫ ᱠᱟᱱ᱾ ᱦᱮᱸ, ᱦᱮᱸ, ᱦᱮᱸ᱾ ᱛᱚ ᱟᱵᱤᱱ ᱵᱤᱱ ᱧᱩ ᱵᱟᱲᱟᱭ ᱜᱮᱭᱟ? ᱦᱮᱸ, ᱢᱚᱴᱟᱢᱩᱴᱤ᱾ ᱢᱚᱴᱟᱢᱩᱴᱤ ᱧᱩ ᱵᱟᱲᱟᱭ᱾ ᱩᱱᱟᱹᱜ ᱫᱚ ᱵᱟᱝ? ᱩᱱᱟᱹᱜ ᱫᱚ ᱵᱟᱝ᱾ ᱯᱚᱨᱚᱵᱽ ᱯᱚᱨᱵᱟᱥ ᱠᱚᱨᱮ? ᱯᱚᱨᱚᱵᱽ, ᱡᱟᱦᱟᱱᱟᱜ ᱵᱟᱯᱞᱟ ᱵᱤᱦᱟᱹ ᱢᱮᱱᱠᱷᱟᱡ ᱫᱚ ᱚᱱᱮ ᱡᱟᱦᱟᱱᱟᱜ ᱜᱮ ᱪᱟᱰᱟᱨ ᱪᱚᱰᱚᱨ ᱥᱟᱨᱮᱡ ᱫᱚ ᱪᱤᱠᱟᱹᱭᱟᱢ ᱚᱱᱟ ᱫᱚ? ᱮᱱᱟᱝ ᱠᱷᱚᱡ ᱦᱟᱯᱲᱟᱢ ᱠᱚ ᱢᱮᱱ ᱟᱹᱜᱩ ᱠᱟᱫᱟ, ᱪᱟᱰᱟᱨ ᱪᱚᱰᱚᱨ ᱥᱟᱨᱮᱡ ᱫᱚ ᱥᱮᱭᱛᱚ ᱱᱤᱝᱠᱟᱱ ᱦᱚᱲ ᱜᱮ᱾ ᱦᱳᱭ, ᱦᱳᱭ, ᱦᱳᱭ᱾ ᱤᱱᱟᱹ ᱠᱚᱜᱮ ᱧᱩ ᱵᱟᱲᱟ᱾ ᱚᱱᱠᱟ ᱫᱚ ᱵᱚᱞᱮ ᱵᱟᱝ ᱮᱠᱟᱞ᱾ ᱟᱫᱚ ᱧᱮᱞᱚᱜᱚᱜ ᱠᱟᱱᱟ ᱱᱮᱛᱟᱨ ᱢᱟ ᱪᱟᱰᱟᱨ ᱪᱚᱰᱚᱨ ᱠᱷᱚᱱ ᱦᱚᱸ ᱟᱭᱢᱟ ᱢᱟᱱᱮ ᱮᱠᱫᱚᱢ ᱵᱟᱹᱲᱛᱤ ᱠᱟᱱᱟ ᱵᱚᱞᱮ᱾ ᱦᱮᱸ, ᱦᱮᱸ᱾ ᱟᱫᱚ ᱱᱮᱛᱟᱨ ᱫᱚ ᱚᱱᱮ ᱚᱱᱠᱟ ᱡᱟᱦᱟᱸᱭ ᱜᱮ ᱦᱮᱡ ᱮᱱᱟ ᱯᱮᱲᱟ ᱦᱚᱸ, ᱢᱮᱱᱟ, "ᱫᱮᱱ ᱥᱮ ᱦᱟᱱᱟ ᱢᱮᱱᱟᱜᱼᱟ ᱥᱮ ᱵᱟᱝ?" ᱟᱫᱚ ᱛᱟᱦᱞᱮ ᱟᱵᱮᱱ ᱵᱮᱱ ᱢᱮᱱᱮᱫᱼᱟ ᱡᱮ ᱦᱟᱺᱰᱤ ᱯᱟᱹᱣᱨᱟᱹ ᱫᱚ ᱵᱟᱵᱚᱱ ᱧᱩᱭᱟ, ᱛᱚ ᱯᱮᱲᱟ ᱫᱚ ᱪᱮᱫ ᱞᱮᱠᱟ ᱠᱟᱛᱮ ᱵᱚᱱ ᱢᱟᱱᱚᱛ ᱠᱚᱣᱟ? ᱯᱮᱲᱟ ᱫᱚ ᱢᱟᱱᱚᱛ ᱦᱩᱭᱩᱜᱼᱟ, ᱯᱮᱲᱟ ᱫᱚ ᱚᱱᱠᱟ ᱜᱮ ᱵᱮᱵᱚᱦᱟᱨ ᱦᱩᱭᱩᱜᱼᱟ, ᱢᱮᱱᱠᱷᱟᱱ ᱦᱟᱺᱰᱤ ᱯᱟᱹᱣᱨᱟᱹ ᱫᱚ ᱵᱟᱝ ᱠᱟᱱᱟ, ᱛᱚ ᱡᱤᱞ ᱩᱛᱩ ᱫᱟᱠᱟ ᱛᱮᱜᱮ ᱱᱮᱛᱟᱨ ᱫᱚ ᱢᱟᱱᱚᱛ ᱦᱩᱭᱩᱜᱼᱟ᱾ ᱱᱚᱣᱟ ᱜᱮ ᱵᱚᱞᱮ ᱟᱯᱮ ᱡᱚᱢ ᱠᱟᱛᱮ ᱠᱩᱥᱤ ᱛᱟᱦᱮᱱ ᱛᱟᱵᱚᱱ ᱯᱮ᱾ ᱢᱮᱱᱠᱷᱟᱱ ᱦᱟᱺᱰᱤ ᱯᱟᱹᱣᱨᱟᱹ ᱧᱩ ᱠᱟᱛᱮ ᱫᱚ ᱟᱹᱰᱤ ᱟᱹᱰᱤ ᱦᱚᱲ ᱥᱮ ᱟᱹᱰᱤ ᱟᱹᱰᱤ ᱡᱟᱦᱟᱱᱟᱜ ᱵᱟᱹᱲᱤᱡᱚᱜ ᱠᱟᱱᱟ, ᱥᱮ ᱵᱚᱞᱮ ᱡᱟᱦᱟᱸ ᱯᱮᱲᱟ ᱥᱟᱶ ᱦᱚᱸ ᱵᱟᱢ ᱨᱚᱲ ᱧᱟᱯᱟᱢ ᱫᱟᱲᱮᱭᱟᱜᱼᱟ, ᱥᱮ ᱢᱚᱡᱽ ᱛᱮ ᱵᱟᱢ ᱜᱟᱞᱢᱟᱨᱟᱜᱼᱟ, ᱟᱢ ᱢᱟᱢ ᱵᱩᱞ ᱟᱠᱟᱱ, ᱦᱚᱭ ᱫᱟᱜ ᱞᱮᱠᱟᱢ ᱧᱮᱞᱮᱫ ᱠᱟᱱ, ᱩᱱ ᱜᱷᱟᱹᱲᱤᱡ ᱫᱚ ᱢᱟᱱᱮ ᱡᱩᱫᱤ ᱦᱟᱹᱛᱤ, ᱢᱟᱞᱮ ᱢᱮᱱ ᱥᱮ ᱦᱟᱹᱛᱤ ᱦᱤᱡᱩᱜ ᱠᱷᱟᱡ ᱩᱱᱤ ᱜᱮ ᱠᱷᱟᱛᱨᱚᱭ ᱜᱮᱭᱟᱭ᱾ ᱦᱟᱹᱛᱤ ᱦᱤᱡᱩᱜ ᱠᱷᱟᱱ ᱩᱱᱤ ᱦᱚᱸ ᱠᱷᱟᱛᱨᱚᱭ ᱜᱮᱭᱟ, ᱵᱟᱝ? ᱦᱮᱸ᱾ ᱦᱚᱭ ᱫᱟᱜ ᱞᱮᱠᱟ ᱦᱚᱲ ᱜᱮ ᱵᱟᱢ ᱧᱮᱞ ᱴᱷᱤᱠᱟ, ᱟᱫᱚ ᱫᱤᱞ ᱢᱟ ᱯᱩᱨᱟᱹ ᱢᱮᱱᱟᱜ ᱛᱟᱢ᱾ ᱦᱮᱸ, ᱦᱮᱸ, ᱦᱮᱸ᱾ ᱠᱟᱱ ᱜᱮᱭᱟ, ᱦᱮᱸ᱾ ᱛᱚ ᱦᱟᱺᱰᱤ ᱫᱚ ᱢᱟᱱᱮ ᱵᱟᱝ ᱴᱷᱤᱠᱟ ᱴᱷᱤᱠ ᱫᱚ᱾ ᱵᱟᱝ ᱴᱷᱤᱠᱟ ᱴᱷᱤᱠ ᱫᱚ᱾ ᱢᱮᱱᱠᱷᱟᱱ ᱵᱟᱠᱚ ᱵᱩᱡᱮᱫ ᱛᱟᱵᱚᱱᱟ᱾ ᱵᱟᱠᱚ ᱵᱩᱡᱮᱫ ᱟᱵᱚ ᱥᱟᱱᱛᱟᱲ ᱦᱚᱯᱚᱱ, ᱚᱱᱟ ᱨᱮᱜᱮ ᱥᱮ᱾ ᱦᱮᱸ, ᱦᱮᱸ, ᱦᱮᱸ᱾ ᱟᱨ ᱥᱚᱢᱟᱡᱽ ᱨᱮᱢᱟ ᱠᱟᱱ ᱢᱟ ᱠᱟᱱ ᱜᱮ ᱵᱚᱞᱮ, ᱮᱱᱟᱝ ᱠᱷᱚᱡ ᱜᱮ ᱟᱵᱚ ᱜᱚᱡ ᱨᱮ, ᱜᱩᱨᱩᱜ ᱨᱮ, ᱢᱟᱱᱮ ᱡᱚᱱᱚᱢ ᱨᱮ, ᱱᱟᱨᱛᱟ ᱨᱮ, ᱪᱷᱟᱹᱴᱭᱟᱹᱨ ᱨᱮ ᱢᱟ ᱦᱟᱺᱰᱤ ᱢᱟ ᱞᱟᱦᱟ ᱠᱟᱱ ᱛᱟᱵᱚᱱ ᱜᱮ᱾ ᱵᱚᱞᱮ ᱚᱱᱟ ᱠᱷᱚᱡ ᱦᱚᱸᱠᱚ ᱚᱵᱷᱟᱨᱮᱫ ᱛᱟᱵᱚᱱᱟ᱾ ᱟᱪᱪᱷᱟ, ᱟᱪᱪᱷᱟ᱾ ᱦᱮᱸ᱾ ᱢᱟᱱᱮ ᱫᱳᱥ ᱫᱚ ᱚᱸᱰᱮ ᱦᱩᱭᱩᱜ ᱠᱟᱱᱟ ᱵᱚᱞᱮ, ᱠᱟᱱ ᱫᱚ ᱠᱟᱱ ᱜᱮᱭᱟ, ᱢᱮᱱᱠᱷᱟᱱ ᱢᱟᱱᱮ ᱡᱟᱦᱟᱸ ᱛᱤᱱᱟᱹᱜ ᱨᱮᱱᱟᱜ ᱠᱟᱱᱟ, ᱚᱱᱟ ᱠᱷᱚᱱ ᱠᱚ ᱚᱵᱷᱟᱨᱮᱫ ᱛᱟᱵᱚᱱᱟ᱾ ᱛᱚ ᱚᱵᱷᱟᱨ ᱵᱟᱝ ᱦᱩᱭᱩᱜ ᱞᱟᱹᱠᱛᱤ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ, ᱟᱵᱮᱱᱟᱜ ᱨᱟᱭ ᱵᱮᱱ ᱞᱟᱹᱭ ᱠᱮᱫᱟ᱾ ᱛᱚ ᱦᱟᱱᱛᱮ ᱨᱮ ᱟᱨᱦᱚᱸ ᱢᱮᱱᱟᱜ ᱠᱚᱣᱟ, ᱛᱚ ᱩᱱᱠᱩ ᱴᱷᱮᱱ ᱵᱚᱱ ᱠᱩᱞᱤᱭᱟ ᱵᱚᱞᱮ ᱟᱵᱚᱣᱟᱜ ᱥᱚᱢᱟᱡᱽ ᱪᱮᱫ ᱞᱮᱠᱟ ᱠᱟᱛᱮ ᱦᱟᱨᱟᱜᱼᱟ᱾ ᱱᱩᱠᱩ ᱟᱹᱰᱤ ᱵᱚᱞᱜᱚᱨ ᱵᱚᱞᱜᱚᱨ ᱰᱟᱝᱨᱟ ᱢᱮᱱᱟᱜ ᱠᱚᱣᱟ, ᱥᱩᱠᱨᱤ ᱠᱚ ᱢᱮᱨᱚᱢ ᱠᱚ ᱟᱹᱰᱤ ᱡᱟᱹᱥᱛᱤ ᱠᱚ ᱫᱚᱦᱚ ᱟᱠᱟᱫ ᱠᱚᱣᱟ᱾ ᱟᱪᱪᱷᱟ, ᱱᱚᱰᱮ ᱢᱤᱫᱴᱮᱱ ᱢᱮᱱᱟᱭᱟ, ᱱᱚᱰᱮ ᱢᱤᱫᱴᱮᱱ ᱜᱚᱢᱠᱮ ᱢᱮᱱᱟᱭᱟ᱾ ᱟᱪᱪᱷᱟ, ᱩᱱᱤ ᱜᱮᱵᱚᱱ ᱠᱩᱞᱤᱭᱮᱭᱟ᱾ ᱛᱤᱱᱟᱹᱜ ᱜᱟᱱ ᱵᱮᱱ ᱫᱚᱦᱚ ᱟᱠᱟᱫ ᱠᱚᱣᱟ? ᱛᱤᱱᱟᱹᱜ ᱜᱟᱱ ᱢᱮᱨᱚᱢ ᱵᱷᱤᱰᱤ ᱠᱚ? ᱢᱮᱨᱚᱢ ᱵᱷᱤᱰᱤ ᱠᱚᱫᱚ ᱯᱮᱭᱟ ᱜᱟᱱ ᱢᱮᱨᱚᱢ ᱢᱮᱱᱟᱜ ᱠᱚᱣᱟ᱾ ᱦᱮᱸ᱾ ᱢᱤᱫᱴᱮᱱ ᱜᱟᱱ ᱵᱷᱤᱰᱤ᱾ ᱦᱮᱸ᱾ ᱯᱮᱭᱟ ᱜᱟᱱ ᱥᱩᱠᱨᱤ᱾ ᱦᱮᱸ᱾ ᱟᱨ ᱰᱟᱝᱨᱟ ᱦᱮᱱᱟᱜ ᱠᱚᱣᱟ ᱯᱩᱱᱭᱟ᱾ ᱟᱪᱪᱷᱟ᱾ ᱟᱪᱪᱷᱟ, ᱟᱹᱰᱤᱜᱟᱱ ᱦᱚᱲ ᱱᱮᱛᱟᱨ ᱠᱚ ᱢᱮᱱᱫᱟ, "ᱰᱟᱝᱨᱟ ᱢᱮᱨᱚᱢ ᱪᱮᱫ ᱮᱢ ᱫᱚᱦᱚ ᱠᱚᱣᱟ?" ᱚᱱᱟᱛᱮ ᱵᱟᱠᱚ ᱫᱚᱦᱚᱭᱮᱫ ᱠᱚᱣᱟ᱾ ᱛᱚ ᱰᱟᱝᱨᱟ ᱢᱮᱨᱚᱢ ᱠᱚ ᱡᱩᱫᱤ ᱠᱚ ᱫᱚᱦᱚ ᱞᱮᱠᱚ ᱠᱷᱟᱡ ᱟᱵᱚᱣᱟᱜ ᱜᱩᱡᱟᱹᱨᱟ ᱦᱩᱭ ᱫᱟᱲᱮᱭᱟᱜᱼᱟ? ᱜᱩᱡᱟᱹᱨᱟ ᱫᱚ ᱰᱟᱝᱨᱟ ᱢᱮᱨᱚᱢ ᱵᱚᱱ ᱫᱚᱦᱚ ᱠᱚᱣᱟ, ᱱᱚᱣᱟ ᱫᱚ ᱜᱩᱡᱟᱹᱨᱟ ᱫᱚ ᱦᱩᱭᱩᱜ ᱜᱮᱛᱟ ᱵᱚᱱᱟ, ᱵᱟᱭ ᱪᱟᱱᱚᱥ ᱦᱟᱹᱥᱩᱭᱮᱱᱟᱢ, ᱦᱟᱲᱟᱜ ᱮᱱᱟᱢ᱾ ᱦᱮᱸ᱾ ᱴᱟᱠᱟ ᱫᱚ ᱵᱟᱵᱚᱱ ᱫᱚᱦᱚ ᱡᱟᱨᱣᱟ ᱠᱟᱫᱟ᱾ ᱵᱟ᱾ ᱦᱮᱸ, ᱵᱟᱭ ᱪᱟᱱᱚᱥ ᱫᱮᱱ ᱛᱚᱵᱮ ᱱᱩᱠᱤᱱ ᱰᱟᱝᱨᱟ ᱵᱚᱱ ᱟᱹᱠᱷᱨᱤᱧ ᱠᱤᱱᱟᱹ᱾ ᱦᱮᱸ᱾ 40,000 ᱴᱟᱠᱟ ᱥᱮ 50,000 ᱴᱟᱠᱟ ᱫᱚ ᱦᱩᱭᱩᱜ ᱛᱟᱵᱚᱱ ᱜᱮᱭᱟ᱾ ᱦᱮᱸ᱾ ᱚᱱᱟ ᱴᱟᱠᱟ ᱡᱚᱜᱟᱣ ᱠᱟᱱ ᱛᱟᱵᱚᱱᱟ ᱰᱟᱝᱨᱟ ᱨᱮᱫᱚ᱾ ᱟᱪᱪᱷᱟ᱾ ᱟᱨ ᱢᱮᱨᱚᱢ, ᱵᱷᱤᱰᱤ, ᱥᱩᱠᱨᱤ ᱨᱮᱦᱚᱸ ᱦᱮᱸ᱾ ᱴᱟᱠᱟ ᱡᱚᱜᱟᱣ ᱠᱟᱱᱟ᱾ ᱟᱵᱚ ᱢᱟ ᱵᱮᱝᱠ ᱢᱟ ᱵᱟᱵᱚᱱ ᱫᱚᱦᱚ ᱫᱟᱲᱮᱭᱟᱜᱼᱟ ᱵᱮᱝᱠ ᱨᱮᱢᱟ᱾ ᱦᱮᱸ᱾ ᱟᱨ ᱡᱟ ᱩᱰᱤ ᱯᱚᱭᱥᱟ ᱛᱟᱦᱮᱱ ᱠᱷᱟᱱ 10-20 ᱴᱟᱠᱟ ᱛᱚᱵᱮᱭᱟ ᱫᱮᱱ ᱢᱤᱫ ᱯᱟᱴ᱾ ᱦᱮᱸ᱾ ᱢᱤᱫ ᱯᱟᱴ ᱧᱩ ᱛᱮᱫᱚ ᱦᱚᱲᱢᱚᱭ ᱠᱷᱚᱛᱤᱭᱮᱫᱟ᱾ ᱦᱮᱸ, ᱦᱮᱸ᱾ ᱟᱨ ᱢᱤᱫ ᱯᱟᱴ ᱧᱩ ᱠᱷᱟᱱ ᱫᱚ ᱞᱤᱢᱤᱴ ᱨᱮᱢ ᱛᱟᱦᱮᱱ ᱠᱟᱱᱟ, ᱦᱮᱸ ᱥᱮ ᱵᱟᱝ? ᱦᱳᱭ, ᱦᱳᱭ᱾ ᱦᱳᱭ᱾ ᱛᱚ ᱢᱟᱱᱮ ᱡᱮᱢᱚᱱ ᱟᱹᱰᱤ ᱱᱮᱛᱟᱨ ᱧᱮᱞ ᱮᱱᱟ ᱵᱚᱞᱮ ᱟᱹᱰᱤ ᱟᱭᱢᱟ ᱴᱷᱮᱱ ᱵᱟᱠᱚ ᱫᱚᱦᱚᱭᱮᱫ ᱠᱚᱣᱟ ᱱᱚᱝᱠᱟ ᱟᱨ ᱵᱟᱠᱚ ᱜᱩᱯᱤᱭᱮᱫᱟ᱾ ᱡᱩᱫᱤ ᱰᱟᱹᱝᱨᱤ ᱢᱮᱨᱚᱢ ᱜᱩᱯᱤ ᱵᱟᱲᱟ ᱠᱚᱣᱟ ᱛᱚ ᱡᱟᱦᱟᱸᱭ ᱵᱳᱨ ᱜᱚᱫ ᱢᱮᱭᱟ, ᱢᱟᱱᱮ ᱱᱩᱭ ᱢᱟ ᱪᱮᱫ ᱜᱩᱯᱤ ᱵᱟᱲᱟᱭᱮᱫ᱾ ᱦᱮᱸ, ᱚᱱᱟ ᱚᱱᱠᱟ ᱵᱳᱨ ᱜᱚᱫ ᱢᱮᱭᱟ᱾ ᱟᱨ ᱵᱳᱨ ᱜᱮᱭᱟ ᱠᱚ᱾ ᱦᱮᱸ᱾ ᱟᱫᱚ ᱡᱟᱦᱟᱸᱭ ᱩᱱᱤ ᱛᱷᱚᱲᱟ ᱵᱚᱦᱚᱜ ᱨᱮ ᱛᱷᱚᱲᱟ ᱦᱟᱛᱟᱝ ᱠᱚᱢ ᱧᱚᱜ ᱜᱮᱛᱟᱭᱟ, ᱦᱮᱸ, ᱩᱱᱤ ᱜᱮ ᱚᱱᱟ ᱫᱚᱭ ᱢᱮᱱᱟ᱾ ᱟᱨ ᱵᱟᱝᱠᱷᱟᱱ ᱱᱩᱠᱩ ᱡᱤᱱᱤᱥ ᱫᱚᱦᱚ ᱛᱮᱫᱚ ᱠᱳᱱᱳ ᱵᱟᱹᱱᱩᱜ᱾ ᱚᱱᱟ ᱴᱟᱠᱟ ᱵᱚᱱ, ᱟᱵᱚ ᱵᱮᱝᱠ ᱠᱟᱱ ᱛᱟᱵᱚᱱᱟ᱾ ᱱᱚᱣᱟ ᱫᱚ ᱵᱮᱝᱠ ᱠᱟᱱ ᱛᱟᱵᱚᱱᱟ᱾ ᱵᱮᱝᱠ ᱠᱟᱱ ᱛᱟᱵᱚᱱᱟ, ᱵᱩᱡᱷᱟᱹᱣ ᱞᱮᱠᱷᱟᱡ᱾ ᱟᱪᱪᱷᱟ, ᱢᱚᱴᱟᱢᱩᱴᱤ ᱱᱚᱰᱮ ᱩᱱᱟᱹᱜ ᱧᱮᱞᱚᱜ ᱠᱟᱱᱟ ᱠᱚ, ᱛᱤᱱᱟᱹᱜ ᱴᱟᱠᱟ ᱜᱟᱱ ᱨᱮᱱ ᱱᱚᱰᱮ ᱡᱟᱱᱢᱟᱞ ᱢᱮᱱᱟᱜ ᱠᱚᱣᱟ? ᱢᱚᱴᱟᱢᱩᱴᱤ ᱦᱤᱥᱟᱹᱵ ᱢᱮᱥᱮ ᱮᱠᱫᱚᱢ᱾ ᱢᱚᱴᱟᱢᱩᱴᱤ, ᱟᱪᱪᱷᱟ, ᱦᱤᱥᱟᱹᱵ ᱠᱟᱛᱮ ᱞᱟᱹᱭ ᱢᱮ᱾ ᱢᱚᱴᱟᱢᱩᱴᱤ ᱫᱚ ᱤᱧ ᱦᱤᱥᱟᱹᱵ ᱫᱟ 2 ᱞᱟᱠᱷ ᱴᱟᱠᱟ᱾ 2 ᱞᱟᱠᱷ ᱴᱟᱠᱟ? ᱦᱮᱸ᱾ ᱤᱧ ᱢᱟ ᱵᱮᱥᱤ ᱜᱤᱧ ᱟᱴᱠᱟᱨᱮ᱾ ᱦᱮᱸ, 2 ᱞᱟᱠᱷ ᱴᱟᱠᱟ᱾ ᱵᱟᱨᱭᱟ, ᱵᱟᱨ ᱥᱮᱴ ᱰᱟᱝᱨᱟ ᱨᱮᱜᱮ ᱢᱟ 2 ᱞᱟᱠᱷ, 1 ᱞᱟᱠᱷ ᱴᱟᱠᱟ, 1 ᱞᱟᱠᱷ ᱴᱟᱠᱟ ᱢᱟ ᱦᱩᱭᱩᱜ ᱠᱟᱱ᱾ ᱦᱮᱸ, ᱟᱨ ᱱᱚᱰᱮ ᱠᱚᱢ ᱥᱮ ᱠᱚᱢ ᱛᱚ ᱛᱤᱱᱟᱹᱜ ᱰᱟᱝᱨᱟ ᱢᱮᱱᱟᱜ ᱠᱚᱣᱟ? 20ᱴᱤ? ᱦᱮᱸ, ᱵᱚᱞᱮ ᱱᱩᱠᱩ ᱠᱟᱹᱴᱤᱡ ᱠᱚᱫᱚ ᱛᱷᱚᱲᱟ ᱠᱚᱢ ᱧᱚᱜ ᱛᱟᱵᱚᱱᱟ ᱠᱚ ᱫᱟᱢ᱾ ᱦᱮᱸ᱾ ᱟᱨ ᱱᱩᱠᱩ ᱞᱟᱹᱴᱩ ᱠᱚᱫᱚ, ᱱᱩᱠᱩ ᱫᱚ ᱵᱩᱡᱽ ᱢᱮ 60,000, 70,000 ᱠᱚ ᱫᱟᱢᱚᱜᱼᱟ᱾ ᱟᱫᱚ ᱚᱱᱟ ᱱᱚᱣᱟ ᱫᱚ ᱡᱟᱦᱟᱸᱭ ᱫᱚ ᱩᱱᱠᱩ ᱠᱚ ᱢᱮᱱᱟ ᱡᱮ ᱱᱩᱠᱩ ᱫᱚ ᱜᱩᱯᱤ ᱠᱟᱱᱟ ᱠᱚ, ᱦᱩᱭᱟ ᱜᱩᱯᱤ ᱠᱟᱱᱟ, ᱪᱮᱫ ᱢᱮᱱᱟᱜ ᱛᱟᱭᱟ? ᱦᱮᱸ᱾ ᱜᱩᱯᱤ ᱦᱚᱲᱟᱜ ᱯᱚᱭᱥᱟ ᱫᱚ ᱥᱚᱸᱜᱮ ᱨᱮᱜᱮ ᱢᱮᱱᱟᱜ ᱛᱟᱭᱟ᱾ ᱥᱚᱸᱜᱮ ᱨᱮᱜᱮ ᱢᱮᱱᱟᱜ ᱛᱟᱭᱟ᱾ ᱦᱮᱸ᱾ ᱵᱚᱨᱚᱝ ᱮᱢ ᱦᱚᱸᱠᱚ ᱮᱢ ᱫᱟᱲᱮᱭᱟᱜᱼᱟ᱾ ᱦᱮᱸ᱾ ᱱᱤᱛᱚᱜ ᱟᱵᱚ ᱡᱟᱦᱟᱸ ᱱᱤᱛᱚᱜ ᱵᱚᱱ ᱟᱸᱜᱷᱟᱲ ᱛᱮᱦᱮᱧ 6 ᱫᱤᱱ ᱦᱩᱭᱱᱟ᱾ ᱦᱳᱭ᱾ ᱦᱮᱸ ᱥᱮ ᱵᱟᱝ? ᱦᱮᱸ᱾ ᱛᱚ ᱪᱟᱸᱫᱚ ᱱᱟᱦᱟᱜ ᱱᱤᱛ ᱛᱮᱦᱮᱧ ᱵᱚᱱ ᱧᱮᱞᱮᱭᱟ᱾ ᱦᱮᱸ᱾ ᱪᱟᱸᱫᱚ ᱱᱤᱝᱠᱟ ᱞᱮᱱᱠᱷᱟᱡ ᱜᱮ ᱱᱟᱦᱟᱜ ᱵᱟᱦᱨᱮ ᱥᱮᱫ ᱵᱚᱱ ᱡᱚᱢ ᱠᱚᱣᱟ᱾ ᱦᱮᱸ᱾ ᱛᱚ ᱟᱫᱚ ᱵᱷᱤᱰᱤ ᱢᱮᱨᱚᱢ ᱡᱩᱫᱤ ᱵᱟᱵᱚᱱ ᱫᱚᱦᱚᱭᱮᱫ ᱠᱚᱣᱟ, ᱦᱮᱸ᱾ ᱛᱚ ᱟᱵᱚ ᱫᱚ ᱟᱵᱚᱨᱮᱱ ᱮᱱᱟᱝ ᱫᱟᱹᱭ ᱦᱟᱲᱟᱢ ᱫᱟᱫᱟ ᱦᱟᱲᱟᱢ ᱛᱟᱠᱚ ᱠᱚ ᱫᱚᱦᱚ ᱦᱚᱴᱚ ᱟᱠᱟᱫ ᱠᱚᱣᱟ, ᱩᱱᱠᱩ ᱜᱮᱵᱚᱱ ᱥᱮᱵᱚᱠ ᱠᱚ ᱠᱟᱱᱟ ᱥᱮ? ᱦᱮᱸ, ᱦᱮᱸ᱾ ᱦᱮᱸ ᱥᱮ ᱵᱟᱝ? ᱦᱮᱸ᱾ ᱛᱚ ᱱᱤᱛ ᱩᱱᱠᱩ ᱵᱚᱱ ᱮᱢᱟ ᱠᱚᱣᱟ᱾ ᱦᱮᱸ᱾ ᱦᱮᱸ᱾ ᱱᱩᱠᱩ ᱫᱚ ᱫᱚᱦᱚ ᱨᱮᱱᱟᱜ ᱞᱟᱹᱠᱛᱤ᱾ ᱟᱵᱚ ᱫᱚ ᱧᱟᱢ ᱠᱚᱣᱟ ᱵᱚᱱ ᱚᱠᱟᱨᱮ? ᱚᱠᱟ ᱨᱮᱵᱚᱱ ᱧᱟᱢ ᱠᱚᱣᱟ? ᱦᱮᱸ ᱥᱮ ᱵᱟᱝ? ᱦᱳᱭ, ᱦᱳᱭ᱾ ᱟᱪᱪᱷᱟ, ᱴᱷᱤᱠ ᱜᱮᱭᱟ, ᱦᱟᱱᱛᱮ ᱰᱟᱝᱨᱟ ᱠᱚ ᱪᱟᱞᱟᱣᱱᱟ᱾ ᱦᱮᱸ᱾ ᱫᱮᱞᱟ ᱚᱱᱛᱮ ᱜᱮ᱾ ᱟᱢ ᱫᱚ ᱛᱤᱱᱟᱹᱜ ᱢᱮᱱᱟᱜ ᱠᱚᱛᱟᱢᱟ? ᱦᱮᱱᱟᱜ ᱠᱚ ᱛᱤᱧ ᱜᱮᱭᱟ, ᱯᱩᱱᱭᱟ ᱰᱟᱝᱨᱟ ᱦᱮᱱᱟᱜ ᱠᱚᱣᱟ᱾ ᱦᱮᱸ᱾ ᱟᱨ ᱪᱷᱚᱴᱤ ᱢᱮᱨᱚᱢ ᱦᱮᱱᱟᱜ ᱠᱚᱣᱟ᱾ ᱪᱷᱚᱴᱤ ᱢᱮᱨᱚᱢ᱾ ᱦᱮᱸ᱾ ᱛᱚ ᱥᱟᱸᱜᱮ ᱧᱚᱜ ᱪᱟ ᱵᱟᱢ ᱫᱚᱦᱚᱭᱮᱫ ᱠᱚᱣᱟ? ᱟᱨ ᱟᱨᱦᱚᱸ ᱥᱟᱸᱜᱮ ᱫᱚᱦᱚᱭ ᱟᱠᱟᱫ ᱠᱚᱣᱟ᱾ ᱫᱚᱦᱚ ᱞᱮᱫ ᱠᱚᱣᱟᱹᱧ, ᱫᱚᱦᱚ ᱠᱟᱛᱮ ᱤᱧ ᱟᱹᱠᱷᱨᱤᱧ ᱪᱟᱵᱟ ᱟᱠᱟᱫ ᱠᱚᱣᱟ᱾ ᱟᱪᱪᱷᱟ᱾ ᱟᱹᱠᱷᱨᱤᱧ ᱠᱟᱜ ᱠᱚᱣᱟᱹᱧ᱾ ᱦᱮᱸ᱾ ᱢᱮᱱᱫᱟᱹᱧ, ᱞᱟᱹᱴᱩ ᱞᱟᱹᱴᱩ ᱠᱚᱫᱚ ᱪᱮᱫ ᱮᱢ ᱫᱚᱦᱚ ᱠᱚᱣᱟ? ᱱᱩᱠᱩ ᱱᱩᱠᱩᱧ ᱫᱚᱦᱚ ᱟᱠᱟᱫ ᱠᱚᱣᱟ᱾ ᱢᱚᱴᱟᱢᱩᱴᱤ ᱥᱟᱞ ᱨᱮ ᱛᱤᱱᱟᱹᱜ ᱛᱤᱱᱟᱹᱜ ᱜᱟᱱᱮᱢ ᱟᱹᱠᱷᱨᱤᱧᱮᱫ ᱠᱚᱣᱟ? ᱛᱤᱱᱟᱹᱜ ᱦᱟᱡᱟᱨ, ᱛᱤᱱᱟᱹᱜ ᱴᱟᱠᱟ ᱜᱟᱱ ᱨᱮᱱᱟᱜ? ᱤᱧ ᱫᱚ ᱥᱟᱨ ᱨᱮ ᱡᱩᱫᱤᱧ ᱫᱚᱦᱚ ᱞᱮᱠᱚ ᱠᱷᱟᱡ, ᱦᱮᱸ᱾ ᱟᱫᱚ ᱱᱤᱛᱚᱜ ᱵᱟᱹᱧ ᱫᱚᱦᱚ ᱟᱠᱟᱫ ᱠᱚᱣᱟ, ᱱᱤᱛ ᱫᱚᱧ ᱟᱹᱠᱷᱨᱤᱧ ᱪᱟᱵᱟ ᱟᱠᱟᱫ ᱠᱚᱣᱟ᱾ ᱦᱮᱸ᱾ ᱫᱚᱦᱚ ᱞᱮᱠᱚ ᱠᱷᱟᱡ ᱟᱢ ᱫᱚ ᱵᱩᱡᱽ ᱠᱟᱜ ᱢᱮ, ᱥᱟᱨ ᱨᱮᱫᱚ ᱵᱚᱞᱮ 20,000 ᱴᱟᱠᱟ ᱫᱚ ᱚᱠᱟ ᱛᱮᱦᱚᱸ ᱵᱟᱝ ᱪᱟᱞᱟᱜᱼᱟ᱾ ᱚᱠᱟ ᱦᱚᱸ ᱵᱟᱝ ᱪᱟᱞᱟᱜᱼᱟ᱾ ᱦᱮᱸ᱾ ᱵᱚᱪᱷᱚᱨ ᱨᱮ ᱵᱚᱞᱮ ᱤᱧᱟᱹᱜ 20,000 ᱴᱟᱠᱟ ᱦᱩᱭᱩᱜ ᱛᱤᱧᱟᱹ᱾ ᱵᱚᱪᱷᱚᱨ ᱨᱮ 20,000 ᱴᱟᱠᱟ? 20,000᱾ ᱱᱩᱠᱩ ᱢᱟᱱᱮ ᱤᱭᱟᱹ ᱠᱷᱚᱡ, ᱢᱮᱨᱚᱢ ᱠᱚ ᱠᱷᱚᱡ, ᱵᱷᱤᱰᱤ ᱠᱚ ᱠᱷᱚᱡ? ᱢᱮᱨᱚᱢ ᱠᱚᱛᱮ, ᱵᱷᱤᱰᱤ ᱠᱚᱛᱮ᱾ ᱰᱟᱝᱨᱟ ᱫᱚ ᱩᱱᱟᱹᱜ ᱡᱚᱞᱫᱤ ᱫᱚ ᱮᱱᱛᱮ ᱟᱹᱠᱷᱨᱤᱧ ᱜᱮᱭᱟ, ᱵᱟᱢ ᱟᱹᱠᱷᱨᱤᱧ᱾ ᱦᱮᱸ, ᱵᱟᱢ ᱟᱹᱠᱷᱨᱤᱧ ᱜᱮᱭᱟ᱾ ᱟᱫᱚ ᱜᱟᱹᱭ ᱠᱚᱢ ᱫᱚᱦᱚ ᱠᱟᱜ ᱠᱚᱣᱟ ᱥᱮ ᱜᱟᱹᱭ ᱫᱚ ᱵᱟᱝ? ᱜᱟᱹᱭ ᱵᱟᱹᱧ ᱫᱚᱦᱚ ᱠᱟᱜ ᱠᱚᱣᱟ, ᱜᱟᱹᱭ ᱦᱚᱸ ᱥᱟᱱᱟᱢ ᱩᱱᱠᱩ ᱦᱚᱸᱧ ᱟᱹᱠᱷᱨᱤᱧ ᱪᱟᱵᱟ ᱟᱠᱟᱫ ᱠᱚᱣᱟ ᱜᱩᱯᱤ ᱵᱟᱝᱛᱮ᱾ ᱚ, ᱟᱫᱚ ᱛᱟᱦᱮᱸ ᱠᱟᱱ ᱜᱮᱭᱟ ᱠᱚ᱾ ᱟᱫᱚ ᱵᱟᱹᱧ ᱦᱟᱛᱟᱣ ᱨᱩᱣᱟᱹᱲ ᱠᱟᱜ ᱠᱚᱣᱟ᱾ ᱟᱫᱚ ᱱᱮᱛᱟᱨ ᱢᱟ ᱛᱚᱣᱟ ᱨᱮᱱᱟᱜ ᱢᱟ ᱵᱟᱝ ᱫᱚᱨᱠᱟᱨᱚᱜ ᱠᱟᱱᱟ ᱥᱮ? ᱵᱟᱝ ᱫᱚᱨᱠᱟᱨᱚᱜ ᱠᱟᱱᱟ, ᱚᱱᱮ ᱛᱚᱣᱟ ᱢᱟ ᱧᱟᱢᱚᱜ ᱠᱟᱱ, ᱚᱱᱮ ᱤᱭᱟᱹ, ᱚᱱᱟ ᱛᱚᱣᱟ ᱠᱚ ᱵᱮᱱᱟᱣᱮᱫ ᱱᱮᱛᱟᱨ ᱢᱟ᱾ ᱦᱮᱸ᱾ ᱢᱟᱛᱠᱚᱢ ᱛᱚᱣᱟ᱾ ᱢᱟᱛᱠᱚᱢ ᱛᱚᱣᱟ, ᱚᱱᱟᱛᱮ ᱜᱟᱹᱭ ᱵᱟᱹᱧ ᱫᱚᱦᱚᱭᱮᱫ ᱠᱚᱣᱟ, ᱵᱟᱠᱷᱟᱡ ᱫᱚ ᱜᱟᱹᱭ ᱦᱚᱸᱠᱚ ᱛᱟᱦᱮᱸ ᱠᱟᱱ ᱜᱮᱭᱟ᱾ ᱟᱪᱪᱷᱟ, ᱢᱟᱛᱠᱚᱢ ᱛᱚᱣᱟ ᱟᱨ ᱱᱚᱣᱟ ᱜᱟᱹᱭ ᱛᱚᱣᱟ ᱨᱮ ᱚᱠᱟᱴᱟᱜ ᱤᱭᱟᱹᱢ ᱵᱩᱡᱽ ᱫᱟ, ᱚᱠᱟᱴᱟᱜ ᱨᱮᱱᱟᱜ ᱢᱟᱱ ᱡᱟᱹᱥᱛᱤ ᱢᱮᱱᱟᱜᱼᱟ? ᱟᱫᱚ ᱤᱧ ᱞᱟᱦᱟ ᱫᱩᱦᱟᱹᱣ ᱠᱟᱛᱮ ᱤᱧ ᱧᱩᱭᱮᱫ ᱛᱟᱦᱮᱱᱟ ᱵᱮᱨᱮᱞ ᱛᱮ, ᱦᱮᱸ? ᱦᱮᱸ᱾ ᱫᱩᱦᱟᱹᱣᱮᱫ ᱠᱚ ᱛᱟᱦᱮᱱ ᱨᱮ, ᱦᱮᱸ᱾ ᱟᱨ ᱢᱤᱫᱴᱮᱡ ᱜᱤᱞᱟᱹᱥ ᱥᱚᱸᱜᱮ ᱨᱮ ᱛᱟᱦᱮᱱ ᱛᱤᱧᱟᱹ᱾ ᱟᱫᱚ ᱟᱪᱪᱷᱟ᱾ ᱫᱩᱦᱟᱹᱣ ᱠᱮᱫ ᱜᱮ, ᱦᱮᱸ᱾ ᱟᱨ ᱚᱱᱟ ᱫᱩᱦᱟᱹᱣ ᱠᱟᱛᱮ ᱚᱱᱟ ᱜᱤᱞᱟᱹᱥ ᱨᱤᱧ ᱫᱩᱞ ᱠᱮᱫ ᱜᱮ, ᱦᱮᱸ᱾ ᱟᱨ ᱫᱩᱞ ᱠᱟᱛᱮ ᱚᱱᱟ ᱰᱮᱠᱪᱤ ᱨᱮᱭᱟᱜ ᱫᱚᱧ ᱦᱮᱸ᱾ ᱫᱚᱦᱚᱣᱟᱜ ᱠᱚᱜᱮ, ᱢᱮᱛᱟ ᱠᱚᱣᱟᱧ, "ᱱᱚᱣᱟ ᱫᱚ ᱦᱮᱰᱮᱡ ᱠᱟᱛᱮ ᱦᱟᱸᱜ ᱯᱮ ᱧᱩᱭᱟ, ᱟᱨ ᱵᱟᱠᱷᱟᱡ ᱯᱮ ᱫᱚᱦᱚᱭᱟ ᱪᱮᱞᱟᱝ ᱨᱮ, ᱦᱮᱸ᱾ ᱦᱮᱰᱮᱡ ᱧᱚᱜ ᱠᱟᱛᱮ᱾" ᱦᱮᱸ᱾ ᱟᱫᱚ ᱚᱱᱠᱟ ᱠᱚ ᱫᱚᱦᱚ ᱵᱟᱲᱟ ᱠᱮᱫᱟ᱾ ᱦᱮᱸ᱾ ᱦᱮᱸ, ᱤᱧ ᱫᱚ ᱚᱱᱟ ᱵᱮᱨᱮᱞᱟᱜ ᱜᱤᱧ ᱧᱩ ᱠᱮᱫ ᱜᱮ᱾ ᱦᱮᱸ᱾ ᱰᱟᱹᱝᱨᱤ ᱫᱚ ᱟᱲᱟᱜ ᱠᱮᱫ ᱠᱚᱜᱮ ᱤᱱᱟᱹ ᱧᱩ ᱠᱟᱛᱮ ᱜᱮ᱾ ᱦᱮᱸ᱾ ᱫᱚᱦᱚ ᱵᱟᱲᱟ ᱠᱟᱛᱮ ᱪᱮᱫ ᱤᱧ ᱛᱚᱞ ᱠᱟᱠᱚᱣᱟ᱾ ᱦᱮᱸ᱾ ᱟᱨᱤᱧ ᱤᱫᱤ ᱠᱮᱫ ᱠᱚᱜᱮ᱾ ᱦᱮᱸ᱾ ᱟᱫᱚ ᱠᱷᱩᱵ ᱨᱮᱸᱜᱮᱡ ᱤᱧ ᱠᱷᱟᱡ ᱫᱚ ᱯᱷᱤᱨ ᱟᱨᱦᱚᱸ ᱱᱚᱝᱠᱟ ᱥᱟᱠᱟᱢ ᱠᱚᱧ ᱧᱟᱢ ᱠᱮᱫ ᱜᱮ, ᱜᱟᱹᱭ ᱢᱮᱛᱟᱹᱧ ᱠᱟᱱᱟ, "ᱦᱟᱹᱨ ᱦᱟᱯᱮ ᱱᱤᱛ ᱫᱚ ᱦᱟᱯᱮ ᱟᱨᱦᱚᱸᱧ ᱟᱪᱪᱷᱟ᱾ ᱨᱮᱸᱜᱮᱡ ᱠᱤᱫᱤᱧᱟ᱾" ᱟᱪᱪᱷᱟ᱾ ᱥᱟᱠᱟᱢᱤᱧ ᱧᱟᱢ ᱠᱮᱫ ᱜᱮ, ᱫᱷᱩᱦᱟᱹᱣ ᱠᱮᱫ ᱜᱮ, ᱧᱩ ᱠᱮᱫ ᱜᱮ, ᱦᱮᱸ᱾ ᱟᱪᱪᱷᱟ, ᱰᱟᱹᱝᱨᱤ ᱦᱚᱸᱠᱚ ᱟᱹᱛᱤᱧ ᱵᱤᱜᱼᱟ᱾ ᱦᱮᱸ᱾ ᱟᱨᱤᱧ ᱟᱹᱜᱩ ᱠᱮᱫ ᱠᱚᱜᱮ᱾ ᱦᱮᱸ᱾ ᱟᱫᱚ ᱞᱟᱹᱭ, "ᱛᱮᱦᱮᱧ ᱫᱚ ᱚᱠᱟ ᱥᱮᱫ ᱮᱢ ᱤᱫᱤ ᱞᱮᱫ ᱠᱚᱣᱟ?" ᱦᱮᱸ᱾ ᱟᱫᱚ ᱚᱠᱟ ᱥᱮᱫ ᱤᱧ ᱤᱫᱤ ᱞᱮᱫ ᱠᱚᱣᱟ, ᱚᱱᱟ ᱠᱚᱨᱮ ᱜᱚᱡ ᱦᱚᱲ ᱵᱚ ᱛᱚᱯᱟ ᱟᱠᱟᱫ ᱠᱚᱣᱟ, ᱚᱱᱟ ᱠᱚᱨᱮ ᱜᱚᱴᱟ᱾ ᱦᱮᱸ᱾ ᱢᱮᱱᱫᱟᱭ, "ᱛᱚᱵᱮ ᱚᱱᱟ ᱠᱚᱨᱮ ᱠᱚ ᱧᱩ ᱟᱸᱡᱮᱫ ᱠᱮᱫ ᱠᱚᱣᱟ ᱥᱮ ᱪᱮᱫ?" ᱦᱮᱸ᱾ ᱟᱫᱚ ᱛᱚᱵᱮ ᱚᱠᱟᱴᱟᱜ ᱢᱟᱱᱮ ᱡᱟᱹᱥᱛᱤ ᱜᱩᱱᱮᱢ ᱵᱩᱡᱽ ᱫᱟ? ᱢᱟᱱᱮ ᱚᱱᱟ ᱜᱩᱱ ᱫᱚ ᱟᱫᱚ ᱤᱧ ᱦᱟᱺᱰᱤ ᱧᱩᱧ ᱪᱮᱫ ᱠᱮᱫ ᱠᱷᱟᱡ ᱫᱚ ᱟᱫᱚ ᱱᱚᱛᱮᱱᱟᱜ ᱫᱚᱧ ᱟᱹᱭᱠᱟᱹᱣ ᱜᱚᱫᱟ᱾ ᱟᱪᱪᱷᱟ᱾ ᱟᱫᱚ ᱜᱩᱯᱤ ᱛᱮᱦᱚᱸᱧ ᱟᱹᱲᱤᱥ ᱮᱱᱟ᱾ ᱦᱮᱸ᱾ ᱟᱫᱚ ᱟᱹᱲᱤᱥ ᱮᱱ ᱠᱷᱟᱡ ᱪᱮᱫ? ᱢᱮᱱᱫᱟᱹᱧ, ᱛᱚᱵᱮ ᱟᱫᱚ ᱱᱟᱛᱮᱱᱟᱜ ᱜᱤᱧ ᱧᱩ ᱞᱮᱜᱟ ᱞᱮᱜᱮ ᱛᱷᱚᱲᱟ ᱛᱷᱚᱲᱟ᱾ ᱟᱫᱚ ᱱᱟᱛᱮᱱᱟᱜ ᱜᱮ ᱴᱷᱤᱠ ᱤᱧ ᱟᱹᱭᱠᱟᱹᱣᱟ, ᱚᱱᱟ ᱫᱚ ᱧᱩ ᱥᱟᱶᱛᱮ ᱢᱚᱡᱽ ᱜᱤᱧ ᱟᱹᱭᱠᱟᱹᱣᱟ, ᱨᱟᱣᱟᱞ ᱜᱮ᱾ ᱟᱪᱪᱷᱟ, ᱟᱪᱪᱷᱟ᱾ ᱟᱫᱚ ᱟᱥᱚᱞ ᱨᱮ ᱵᱚᱞᱮ ᱫᱤᱥᱚᱢ ᱫᱩᱱᱤᱭᱟᱹ ᱨᱮᱱ ᱦᱚᱲ ᱚᱠᱟᱴᱟᱜ ᱧᱩ ᱨᱮᱱᱟᱜ ᱥᱩᱡᱷᱟᱹᱣ ᱮᱢ ᱮᱢᱟ ᱠᱚᱣᱟ? ᱵᱚᱞᱮ ᱛᱚᱣᱟ ᱠᱚ ᱧᱩᱭᱟ ᱥᱮ ᱱᱚᱣᱟ ᱢᱟᱛᱠᱚᱢ ᱛᱚᱣᱟ? ᱚᱠᱟᱴᱟᱜ ᱨᱮ, ᱟᱫᱚ ᱢᱟᱛᱠᱚᱢ ᱚᱠᱟᱴᱟᱜ ᱛᱮ ᱦᱚᱲᱢᱚ ᱢᱚᱡᱚᱜᱼᱟ? ᱦᱚᱲᱢᱚ ᱫᱚ ᱢᱚᱡᱽ ᱫᱚᱠᱚ ᱢᱮᱛᱟᱜ ᱠᱟᱱᱟ ᱱᱤᱛ ᱫᱚ ᱤᱧ ᱫᱚ ᱱᱚᱣᱟ ᱛᱚᱣᱟ ᱛᱮᱫᱚ ᱵᱟ᱾ ᱟᱪᱪᱷᱟ᱾ ᱟᱫᱚ ᱤᱧ ᱦᱚᱸ ᱚᱱᱠᱟᱧ ᱫᱚᱦᱚ ᱵᱟᱲᱟ ᱞᱮᱫ ᱠᱚᱣᱟ, ᱟᱫᱚ ᱤᱧ ᱞᱟᱹᱭ ᱟᱠᱚ ᱠᱷᱟᱱ ᱟᱨ ᱠᱚ ᱧᱮᱞ ᱞᱮᱫ ᱠᱚᱣᱟ, ᱦᱮᱸ᱾ ᱢᱮᱱ ᱠᱚ, "ᱵᱟ, ᱥᱟᱹᱨᱤ ᱱᱩᱱᱟᱹᱜ ᱜᱩᱯᱤ ᱵᱟᱲᱟᱭᱮᱫ ᱠᱚ ᱛᱟᱦᱮᱸᱫ, ᱟᱪᱪᱷᱟ᱾ ᱪᱤᱠᱟᱹᱛᱮ ᱵᱟᱹᱜᱤ ᱠᱮᱫᱟ? ᱦᱮᱸ᱾ ᱪᱤᱠᱟᱹᱛᱮ ᱟᱹᱠᱷᱨᱤᱧ ᱪᱟᱵᱟ ᱠᱮᱫ ᱠᱚᱣᱟ?" ᱦᱮᱸ᱾ ᱟᱫᱚ ᱱᱟᱛᱮᱧ ᱧᱩ ᱦᱮᱣᱟᱭᱮᱱ ᱠᱷᱟᱡ ᱢᱮᱱ ᱫᱚ ᱵᱟᱝ, ᱚᱱᱟ ᱥᱚᱸᱜᱮ ᱥᱚᱸᱜᱮ ᱛᱮ ᱦᱩᱭᱩᱜᱼᱟ᱾ ᱟᱪᱪᱷᱟ, ᱟᱪᱪᱷᱟ᱾ ᱢᱤᱫ ᱯᱳᱣᱟᱢ ᱧᱩ ᱠᱮᱫᱟ, ᱦᱮᱸ᱾ ᱟᱨᱮᱢ ᱟᱲᱟᱜ ᱤᱫᱤ ᱠᱮᱫ ᱠᱚᱣᱟ᱾ ᱜᱤᱫᱽᱨᱟᱹ ᱠᱚ ᱪᱮᱫ ᱮᱢ ᱢᱮᱛᱟ ᱠᱚᱣᱟ, ᱵᱚᱞᱮ ᱱᱮᱛᱟᱨ, ᱢᱟᱱᱮ ᱟᱫᱚ ᱚᱠᱟᱴᱟᱜ ᱠᱚ ᱧᱩ ᱞᱮᱠᱷᱟᱡ ᱱᱟᱯᱟᱭᱚᱜᱼᱟ? ᱟᱫᱚ ᱜᱤᱫᱽᱨᱟᱹ ᱠᱚᱫᱚ ᱱᱮᱛᱟᱨ ᱫᱚ ᱪᱮᱫ ᱮᱢ ᱢᱮᱛᱟᱭᱟ? ᱦᱮᱸ᱾ ᱟᱫᱚ ᱠᱟᱹᱴᱤᱡ ᱧᱚᱜ ᱜᱤᱫᱽᱨᱟᱹ ᱫᱚ ᱥᱟᱹᱨᱤᱜᱮᱢ ᱢᱮᱛᱟᱭᱟ, "ᱦᱮᱸᱫᱟ, ᱦᱮᱸ᱾ ᱟᱞᱚᱯᱮ ᱧᱩᱭᱟ᱾" ᱦᱮᱸ᱾ ᱢᱮᱱᱟᱭ, "ᱟᱞᱚᱯᱮ ᱧᱩᱭᱟ᱾" ᱦᱮᱸ᱾ ᱪᱤᱠᱟᱹᱛᱮ ᱦᱟᱱᱠᱩ ᱨᱮᱱᱮ ᱧᱩ ᱠᱮᱫᱟ᱾ ᱦᱮᱸ᱾ ᱤᱧ ᱵᱟᱹᱧ ᱧᱩᱭᱟ, ᱩᱱᱠᱩ ᱨᱮᱱᱮ ᱧᱩ᱾ ᱟᱪᱪᱷᱟ, ᱟᱪᱪᱷᱟ᱾ ᱢᱮᱱᱫᱟ, "ᱪᱮᱫ ᱧᱩ ᱠᱮᱫᱟ?" ᱢᱮᱱᱫᱟ, "ᱪᱮᱫ ᱧᱩ ᱠᱮᱫᱟ?" ᱟᱨ ᱚᱸᱰᱮ ᱴᱩᱠᱩᱡ ᱦᱟᱺᱰᱤ ᱦᱟᱲᱟᱢ ᱦᱚᱲ ᱠᱚ ᱧᱩᱭᱮᱫ ᱛᱟᱦᱮᱱᱟ᱾ ᱟᱪᱪᱷᱟ᱾ ᱟᱫᱚ ᱤᱧ ᱫᱚ ᱵᱟᱹᱧ ᱧᱩ ᱟᱠᱟᱫ ᱛᱟᱦᱮᱱᱟ᱾ ᱟᱫᱚ ᱦᱮᱸ᱾ ᱩᱱᱠᱩ ᱨᱮᱱᱮ ᱧᱩ ᱠᱮᱫ ᱛᱮ ᱤᱧ ᱦᱚᱸ ᱛᱷᱚᱲᱟ ᱜᱟᱱᱤᱧ ᱧᱩ ᱠᱮᱫᱟ᱾ ᱚ᱾ ᱟᱫᱚ ᱴᱩᱠᱩᱡ ᱦᱟᱺᱰᱤ ᱵᱚᱞᱮ ᱴᱩᱠᱩᱡ ᱦᱟᱺᱰᱤ ᱛᱮᱫᱚ ᱢᱚᱡᱽ ᱜᱮ ᱟᱹᱭᱠᱟᱹᱜᱼᱟ᱾ ᱟᱪᱪᱷᱟ, ᱟᱪᱪᱷᱟ᱾ ᱟᱫᱚ ᱚᱱᱟ ᱧᱩ ᱧᱩ ᱟᱫᱚ ᱦᱟᱲᱟᱢ ᱦᱚᱲ ᱯᱟᱹᱨᱣᱟᱹ ᱦᱟᱺᱰᱤ ᱠᱚ ᱧᱩᱭᱟ᱾ ᱦᱮᱸ᱾ ᱟᱫᱚ ᱜᱤᱫᱽᱨᱟᱹ ᱢᱤᱫᱴᱮᱡ ᱤᱫᱤ ᱛᱚᱨᱟᱣ ᱠᱟᱫᱮ ᱛᱟᱦᱮᱱᱟ᱾ ᱦᱮᱸ᱾ ᱟᱫᱚ ᱩᱱᱤ ᱤᱫᱤ ᱠᱟᱫᱮ ᱠᱷᱟᱡ ᱢᱮᱱᱫᱟ, "ᱮᱲ ᱦᱟᱲᱟᱢ, ᱟᱢ ᱜᱮᱢ ᱧᱩᱭᱟ?" ᱦᱮᱸ᱾ ᱫᱩᱞ ᱜᱚᱫ ᱟᱫᱮᱭᱟ ᱠᱚ, ᱦᱮᱸ᱾ ᱨᱳᱡᱽ ᱜᱮ ᱚᱱᱠᱟ ᱜᱮᱭ ᱧᱩᱭᱟ, ᱦᱮᱸ᱾ ᱦᱟᱲᱟᱢ ᱦᱚᱲ ᱛᱚ᱾ ᱦᱮᱸ᱾ ᱟᱨ ᱤᱫᱤ ᱛᱚᱨᱟᱣ ᱠᱟᱫᱮᱭᱟ᱾ ᱦᱮᱸ᱾ ᱟᱫᱚ ᱤᱫᱤ ᱠᱟᱫᱮ ᱠᱷᱟᱡ ᱢᱮᱱᱫᱟ, ᱦᱮᱸ᱾ ᱫᱩᱞ ᱜᱚᱫ ᱟᱫᱮᱭᱟ ᱠᱚ, ᱧᱩ ᱜᱚᱫ ᱠᱮᱫᱟᱭ᱾ ᱦᱮᱸ᱾ ᱩᱱᱤ ᱧᱩ ᱠᱮᱫᱟᱭ, ᱧᱩ ᱠᱟᱛᱮ ᱩᱱᱤ ᱦᱟᱲᱟᱢ ᱫᱚ ᱦᱚᱵᱚᱨ ᱠᱟᱫᱮ ᱜᱮᱭᱟᱭ᱾ ᱦᱮᱸ᱾ ᱟᱡ ᱦᱚᱸ ᱧᱩᱧᱩ ᱠᱟᱱ ᱜᱮᱭᱟᱭ, ᱜᱤᱫᱽᱨᱟᱹ ᱦᱚᱸᱭ ᱡᱟᱹᱯᱤᱫ ᱠᱟᱫᱟ᱾ ᱦᱮᱸ᱾ ᱟᱨᱟᱢ ᱡᱟᱹᱯᱤᱫ ᱠᱟᱫᱟ, ᱟᱫᱚ ᱱᱚᱜᱼᱚᱭ ᱪᱚ ᱜᱤᱫᱽᱨᱟᱹ ᱨᱟᱱ ᱢᱟ ᱦᱩᱭᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱠᱟ ᱜᱮ ᱦᱮᱣᱟ ᱠᱮᱫᱮᱭᱟ᱾ ᱟᱫᱚ ᱚᱱᱠᱟ ᱠᱟᱛᱮ ᱠᱚ ᱦᱮᱣᱟ ᱠᱮᱫ ᱠᱚᱣᱟ᱾ ᱟᱪᱪᱷᱟ, ᱟᱪᱪᱷᱟ᱾ ᱵᱟᱠᱷᱟᱡ ᱜᱤᱫᱽᱨᱟᱹ ᱠᱚᱫᱚ ᱦᱟᱺᱰᱤ ᱫᱚ ᱵᱟᱠᱚ ᱧᱩᱭᱮᱫ ᱛᱟᱦᱮᱸᱫ᱾ ᱟᱪᱪᱷᱟ, ᱟᱪᱪᱷᱟ᱾ ᱢᱟᱱᱮ ᱱᱟᱯᱟᱭ ᱫᱚ ᱦᱟᱱᱟᱴᱟᱜ ᱜᱮ ᱱᱟᱯᱟᱭᱟ ᱵᱟᱝ? ᱢᱟᱱᱮ ᱛᱚ ᱟᱫᱚ ᱢᱟᱱᱮ ᱵᱟᱠᱚ ᱵᱩᱡᱽ ᱫᱟ᱾ ᱟᱨ ᱪᱮᱫ ᱮᱢ ᱪᱤᱠᱟᱹᱭᱟ?